ᱥᱟᱱᱟᱢ ᱠᱚ ᱡᱚᱦᱟᱨ᱾ ᱥᱟᱹᱨᱤᱜᱮ ᱢᱤᱫᱴᱮᱡ ᱥᱚᱨᱥᱟ ᱨᱮᱭᱟᱜ ᱵᱤᱥᱚᱭ ᱠᱟᱱᱟ᱾ ᱟᱨ ᱱᱚᱜᱼᱚᱭ ᱡᱮ ᱤᱧ ᱛᱤᱦᱤᱧ ᱱᱚᱣᱟ ᱜᱷᱟᱨᱚᱸᱡᱽ ᱤᱧ ᱥᱮᱴᱮᱨ ᱠᱟᱱ, ᱱᱚᱣᱟ ᱫᱚ ᱮᱱᱠᱟᱱ ᱥᱮᱱᱠᱟᱱ ᱜᱷᱟᱨᱚᱸᱡᱽ ᱫᱚ ᱵᱟᱝ ᱠᱟᱱᱟ᱾ ᱱᱚᱝᱠᱟᱱ ᱜᱷᱟᱨᱚᱸᱡᱽ ᱵᱮᱱᱟᱣ ᱞᱟᱹᱜᱤᱫ ᱛᱮ ᱫᱤᱱ ᱨᱮᱭᱟᱜ 12 ᱠᱷᱚᱱᱟᱜ 15 ᱜᱷᱚᱱᱴᱟ ᱯᱟᱲᱦᱟᱣ ᱡᱟᱹᱨᱩᱲᱟ᱾ ᱟᱨ ᱱᱚᱣᱟ ᱜᱷᱟᱨᱚᱸᱡᱽ ᱚᱠᱚᱭᱟᱜ ᱠᱟᱱ, ᱩᱱᱤ ᱫᱚ ᱮᱴᱟᱜ ᱦᱚᱲ ᱫᱚᱭ ᱵᱟᱝ ᱠᱟᱱᱟ, ᱩᱱᱤ ᱫᱚ ᱦᱩᱭᱩᱜ ᱠᱟᱱᱟ ᱟᱵᱚᱨᱮᱱ ᱫᱤᱫᱤ ᱥᱳᱱᱤᱭᱟ ᱥᱚᱨᱮᱱ᱾ ᱱᱚᱣᱟ ᱤᱧᱟᱹᱜ ᱪᱮᱱᱮᱞ ᱨᱮᱧ ᱟᱛᱟᱝ ᱫᱟᱨᱟᱢᱮᱫ ᱢᱮᱭᱟ ᱟᱨ ᱥᱟᱶ ᱥᱟᱶᱛᱮ ᱟᱭᱢᱟ ᱟᱭᱢᱟ ᱠᱚᱝᱜᱨᱮᱪᱩᱞᱮᱥᱚᱱ᱾ Thank you. ᱟᱫᱚ ᱱᱚᱜᱼᱚᱭ ᱡᱮ ᱛᱤᱦᱤᱧ ᱤᱧ ᱱᱚᱰᱮ ᱥᱳᱱᱤᱭᱟ ᱫᱤᱫᱤ ᱛᱟᱠᱚ ᱴᱷᱮᱱ ᱤᱧ ᱦᱮᱡ ᱟᱠᱟᱱ, ᱱᱤᱭᱟᱹ ᱠᱚ ᱚᱠᱛᱮ ᱨᱮ ᱱᱩᱭᱟᱜ ᱧᱩᱛᱩᱢ ᱴᱨᱮᱱᱰᱤᱝ ᱨᱮ ᱢᱮᱱᱟᱜᱼᱟ, ᱢᱮᱱᱠᱷᱟᱱ ᱟᱭᱢᱟ ᱦᱚᱲ ᱜᱮ ᱵᱟᱠᱚ ᱵᱩᱡᱷᱟᱹᱣ ᱫᱟᱲᱮ ᱠᱟᱣᱫᱟ ᱡᱮ ᱪᱤᱠᱟᱛᱮ ᱱᱩᱭᱟᱜ ᱧᱩᱛᱩᱢ ᱫᱚ ᱴᱨᱮᱱᱰᱤᱝ ᱨᱮ ᱪᱟᱞᱟᱣ ᱮᱱᱟ᱾ ᱠᱷᱟᱴᱚ ᱛᱮᱧ ᱞᱟᱹᱭ ᱞᱟᱦᱟ ᱵᱚᱱᱟ, ᱟᱥᱟᱢ ᱨᱮᱭᱟᱜ ᱡᱚᱛᱚ ᱠᱷᱚᱱᱟᱜ ᱦᱟᱨᱚᱱ ᱩᱛᱟᱹᱨ ᱵᱤᱰᱟᱹᱣ, ᱚᱱᱟ ᱵᱤᱰᱟᱹᱣ ᱨᱮ ᱟᱵᱚᱨᱮᱱ ᱫᱤᱫᱤ ᱥᱳᱱᱤᱭᱟ ᱥᱚᱨᱮᱱ ᱫᱚ ᱮᱥᱤᱥᱴᱮᱱᱴ ᱮᱠᱟᱣᱩᱱᱴ ᱚᱯᱷᱤᱥᱟᱨ ᱞᱮᱠᱟᱛᱮ ᱢᱤᱫ ᱯᱚᱫ ᱮ ᱦᱟᱢᱮᱴ ᱠᱮᱫᱟ᱾ ᱱᱤᱛᱚᱜ ᱫᱤᱫᱤ ᱴᱷᱮᱱ ᱠᱚᱭᱮᱠᱴᱟ ᱠᱚᱭᱮᱥᱪᱮᱱ ᱵᱚᱱ ᱫᱚᱦᱚᱭᱟ᱾ ᱟᱢ ᱫᱚ ᱡᱟᱱᱟᱢ ᱚᱠᱟᱨᱮ ᱦᱩᱭ ᱞᱮᱱ ᱛᱟᱢᱟ? ᱡᱚᱛᱚ ᱠᱚᱜᱮ ᱡᱚᱦᱟᱨ, ᱟᱭᱢᱟ ᱡᱚᱦᱟᱨ᱾ ᱛᱮᱦᱮᱧ ᱤᱱᱟᱹᱜ ᱢᱚᱡᱽ ᱤᱱᱴᱨᱳᱰᱟᱠᱥᱚᱱ ᱮ ᱮᱢᱟᱫᱤᱧᱟ, ᱟᱨ ᱱᱚᱣᱟ ᱦᱚᱸ ᱟᱹᱰᱤ ᱢᱚᱡᱽ ᱢᱤᱫᱴᱮᱡ ᱥᱚᱱᱢᱟᱱ ᱨᱮᱱᱟᱜ ᱢᱤᱫᱴᱮᱡ ᱯᱟᱹᱧᱪᱤ ᱞᱟᱫᱮ ᱟᱹᱫᱤᱧᱟ, ᱚᱱᱟ ᱛᱮᱜᱮ ᱟᱭᱢᱟ ᱟᱭᱢᱟ ᱡᱚᱦᱟᱨ᱾ ᱟᱨ ᱤᱧᱟᱹᱜ ᱧᱩᱛᱩᱢ ᱫᱚ ᱠᱟᱱᱟ ᱥᱳᱱᱤᱭᱟ ᱥᱳᱱᱟ ᱥᱚᱨᱮᱱ᱾ ᱟᱨ ᱱᱤᱭᱟᱹ ᱫᱷᱚᱢ ᱟᱥᱟᱢ ᱯᱟᱵᱽᱞᱤᱠ ᱥᱟᱨᱵᱷᱤᱥ ᱠᱚᱢᱤᱥᱚᱱ ᱠᱷᱚᱱ ᱤᱧ under Assam Account Services as an Assistant Accounts Officer ᱤᱧ ᱯᱟᱥ ᱠᱮᱫᱟ᱾ ᱟᱨ ᱛᱚ ᱪᱮᱫ ᱞᱮᱠᱟ ᱠᱩᱞᱤ ᱠᱤᱫᱤᱧᱟ ᱡᱮ ᱚᱠᱟᱨᱮ ᱡᱟᱱᱟᱢ ᱦᱩᱭ ᱠᱟᱱ ᱛᱤᱧᱟ, ᱟᱫᱚ ᱡᱟᱱᱟᱢ ᱫᱚ ᱤᱧᱟᱹᱜ ᱫᱚ ᱵᱟᱞᱴᱤᱯᱟᱨ, ᱚᱠᱟᱴᱟᱜ ᱫᱚ ᱱᱟᱜᱽᱨᱤᱡᱩᱞᱤ ᱴᱤ ᱮᱥᱴᱮᱴ ᱨᱮᱱᱟᱜ ᱮᱨᱤᱭᱟ ᱨᱮ, ᱵᱟᱠᱥᱟ ᱰᱤᱥᱴᱨᱤᱠᱴ ᱨᱮᱱᱟᱜ, ᱚᱸᱰᱮᱧ ᱡᱟᱱᱟᱢ ᱞᱮᱱᱟ᱾ ᱜᱷᱟᱨᱚᱸᱡᱽ ᱨᱮᱫᱚ ᱛᱤᱱᱟᱹᱜ ᱦᱚᱲ ᱢᱮᱱᱟᱜ ᱯᱮᱭᱟ? ᱟᱞᱮᱭᱟᱜ ᱜᱷᱟᱨᱚᱸᱡᱽ ᱨᱮ ᱟᱞᱮ ᱵᱟᱵᱟ ᱜᱚᱜᱚ ᱟᱨ ᱟᱞᱮ ᱯᱮ ᱵᱚᱭᱦᱟ᱾ ᱵᱟᱵᱟ ᱫᱚ ᱤᱧᱟᱹᱜ ᱤᱱᱴᱟᱨᱵᱷᱤᱭᱩ 1 ᱮᱱᱰ ᱦᱟᱯᱷ ᱢᱟᱱᱛᱷ ᱞᱟᱦᱟᱨᱮ ᱩᱱᱤ ᱫᱚᱭ ᱯᱟᱥᱰ ᱟᱣᱮ ᱮᱱᱟ᱾ ᱟᱨ ᱱᱤᱛᱚᱜ ᱟᱞᱮ, ᱤᱧ ᱟᱨ ᱜᱚᱜᱚ ᱟᱨ ᱠᱟᱹᱴᱤᱡ ᱵᱚᱭᱦᱟ ᱦᱮᱱᱟᱜ ᱞᱮᱭᱟ᱾ ᱢᱟᱱᱮ ᱠᱞᱟᱥ 1 ᱠᱷᱚᱱ ᱱᱤᱛ ᱫᱷᱟᱹᱵᱤᱡ ᱛᱮ ᱚᱠᱟ ᱠᱚᱨᱮᱢ ᱯᱟᱲᱦᱟᱣ ᱞᱮᱫᱟ? ᱵᱚᱞᱮ LP school life ᱚᱠᱟᱨᱮ, ME life ᱚᱠᱟᱨᱮ, ᱦᱟᱭ ᱥᱠᱩᱞ ᱞᱟᱭᱤᱯᱷ ᱚᱠᱟᱨᱮ, ᱟᱨ ᱱᱚᱛᱮ ᱦᱟᱭᱟᱨ ᱥᱴᱟᱰᱤᱡᱽ ᱠᱚ ᱚᱠᱟ ᱠᱚᱨᱮ? ᱛᱷᱚᱲᱟ ᱠᱟᱹᱴᱤᱡ ᱮᱢ ᱞᱟᱹᱭ ᱢᱮ᱾ ᱤᱧ ᱫᱚ ᱤᱧᱟᱹᱜ ᱥᱠᱩᱞᱤᱝ ᱰᱚᱱ ᱵᱚᱥᱠᱳ ᱥᱠᱩᱞ, ᱥᱳᱱᱟᱭᱜᱩᱞᱤ, ᱜᱩᱣᱟᱦᱟᱴᱤ, ᱚᱸᱰᱮ ᱠᱷᱚᱱ ᱤᱧ ᱯᱟᱲᱦᱟᱣ ᱞᱮᱫᱟ᱾ ᱤᱱᱟᱹ ᱛᱟᱭᱚᱢ ᱦᱟᱭᱟᱨ ᱥᱮᱠᱮᱱᱰᱟᱨᱤ ᱫᱚ ᱠᱚᱴᱚᱱ ᱠᱚᱞᱮᱡᱽ, ᱚᱠᱟᱴᱟᱜ ᱫᱚ ᱱᱤᱛᱚᱜ ᱤᱭᱩᱱᱤᱵᱷᱟᱨᱥᱤᱴᱤ ᱦᱩᱭᱱᱟ, ᱞᱟᱦᱟᱛᱮ ᱠᱚᱴᱚᱱ ᱠᱚᱞᱮᱡᱽ ᱛᱟᱦᱮᱸ ᱠᱟᱱᱟ᱾ ᱤᱱᱟᱹ ᱛᱟᱭᱚᱢ ᱤᱭᱩᱱᱤᱵᱷᱟᱨᱥᱤᱴᱤ᱾ ᱤᱱᱟᱹ ᱛᱟᱭᱚᱢ ᱜᱨᱮᱡᱩᱭᱮᱥᱚᱱ ᱠᱟᱜ ᱟᱹᱧ ᱵᱚᱴᱟᱱᱤ ᱨᱮ ᱯᱷᱨᱚᱢ ᱦᱮᱱᱰᱤᱠ ᱜᱟᱨᱞᱥ ᱠᱚᱞᱮᱡᱽ᱾ ᱤᱱᱟᱹ ᱛᱟᱭᱚᱢ ᱯᱳᱥᱴ ᱜᱨᱮᱡᱩᱭᱮᱥᱚᱱ ᱤᱧ ᱵᱟᱭᱳᱴᱮᱠᱱᱳᱞᱚᱡᱤ ᱨᱮᱧ MSc ᱠᱟᱜᱼᱟ ᱜᱩᱣᱟᱦᱟᱴᱤ ᱤᱭᱩᱱᱤᱵᱷᱟᱨᱥᱤᱴᱤ ᱠᱷᱚᱱ᱾ ᱚᱱᱟ ᱛᱟᱭᱚᱢ ᱠᱤ ᱠᱷᱚᱡ ᱜᱮ ᱛᱷᱚᱲᱟ ᱜᱟᱱ ᱜᱮᱯ ᱦᱟᱛᱟᱣ ᱠᱟᱛᱮ ᱱᱚᱣᱟ ᱮᱠᱡᱟᱢ ᱞᱟᱹᱜᱤᱫ ᱯᱨᱤᱯᱟᱨᱮᱥᱚᱱ ᱤᱧ ᱮᱦᱚᱵ ᱞᱮᱫᱟ᱾ ᱥᱤᱵᱤᱞ ᱥᱟᱨᱵᱷᱤᱥ ᱨᱮ ᱦᱤᱡᱩᱜ ᱨᱮᱭᱟᱜ ᱢᱚᱱ ᱫᱚ ᱯᱟᱹᱦᱤᱞ ᱠᱷᱚᱱᱟᱜ ᱛᱟᱦᱮᱸ ᱠᱟᱱᱟ, ᱥᱮ ᱱᱚᱛᱮ ᱜᱨᱮᱡᱩᱭᱮᱥᱚᱱ ᱠᱚ ᱛᱟᱭᱚᱢ ᱟᱢᱟᱜ ᱢᱚᱱ ᱦᱮᱡ ᱮᱱᱟ ᱡᱮ ᱤᱧ ᱫᱚ ᱢᱤᱫᱴᱮᱱ ᱥᱤᱵᱤᱞ ᱥᱟᱨᱵᱷᱮᱱᱴ ᱤᱧ ᱵᱮᱱᱟᱜᱼᱟ? ᱥᱤᱵᱤᱞ ᱥᱟᱨᱵᱷᱮᱱᱴ ᱦᱩᱭᱩᱜ ᱨᱮᱱᱟᱜ ᱠᱩᱠᱢᱩ ᱫᱚ ᱞᱟᱦᱟ ᱠᱷᱚᱡ ᱫᱚ ᱵᱟᱝ ᱛᱟᱦᱮᱸ ᱠᱟᱱᱟ᱾ ᱞᱟᱦᱟ ᱨᱮᱫᱚ ᱤᱧᱟᱹᱜ ᱪᱮᱫ ᱠᱚᱪᱚ ᱮᱴᱟᱜ ᱥᱟᱱᱟ ᱦᱚᱸ ᱛᱟᱦᱮᱸ ᱠᱟᱱ ᱛᱤᱧᱟᱹ᱾ ᱯᱷᱚᱨ ᱮᱠᱡᱟᱢᱯᱚᱞ, ᱯᱷᱟᱨᱥᱴ ᱨᱮ ᱤᱧ ᱫᱚ ᱢᱮᱰᱤᱠᱮᱞ ᱮᱱᱴᱨᱮᱱᱥ ᱠᱞᱤᱭᱟᱨ ᱥᱟᱱᱟᱭᱤᱫᱤᱧ ᱠᱟᱱ ᱛᱟᱦᱮᱸ ᱠᱟᱱᱟ, ᱰᱚᱠᱴᱚᱨ ᱤᱧ ᱦᱩᱭᱩᱜᱼᱟ, ᱥᱟᱨᱵᱷᱤᱥ ᱤᱧ ᱮᱢ ᱠᱚᱣᱟ ᱦᱚᱲ ᱛᱷᱨᱩ ᱮᱡ ᱮ ᱰᱚᱠᱴᱚᱨ᱾ ᱟᱱᱯᱷᱚᱨᱪᱩᱱᱮᱴᱞᱤ ᱚᱱᱟ ᱵᱟᱝ ᱦᱩᱭ ᱞᱮᱱ ᱛᱤᱧᱟᱹ᱾ ᱚᱱᱟ ᱛᱟᱭᱚᱢ ᱤᱧ ᱚᱱᱠᱟᱴᱟᱜ ᱱᱚᱨᱢᱟᱞ ᱰᱤᱜᱽᱨᱤ ᱞᱟᱭᱤᱱ ᱤᱧ ᱥᱟᱵ ᱠᱮᱫᱟ, ᱢᱚᱡᱽ ᱛᱮ ᱰᱤᱜᱽᱨᱤᱧ ᱯᱟᱲᱦᱟᱜᱼᱟ, ᱥᱮ ᱢᱟᱥᱴᱟᱨᱥ ᱟᱹᱧ, ᱢᱚᱡᱽ ᱦᱟᱭᱟᱨ ᱥᱴᱟᱰᱤᱡᱽ ᱟᱹᱧ, ᱟᱨ ᱤᱧ ᱡᱮᱢᱚᱱ ᱤᱧ ᱢᱚᱡᱽ ᱛᱮ PhD ᱫᱟᱲᱮᱭᱟᱜᱼᱟᱹᱧ, ᱚᱱᱟ ᱠᱚᱧ ᱴᱨᱟᱭ ᱠᱮᱫᱟ᱾ ᱟᱱᱯᱷᱚᱨᱪᱩᱱᱮᱴᱞᱤ ᱚᱱᱟ ᱨᱮᱦᱚᱸ ᱤᱧ ᱵᱟᱹᱧ, ᱢᱟᱱᱮ, ᱥᱟᱠᱥᱮᱥᱯᱷᱩᱞ ᱞᱮᱱᱟ᱾ ᱤᱱᱟᱹ ᱛᱟᱭᱚᱢ ᱠᱷᱚᱡ ᱟᱨ ᱪᱮᱫ ᱠᱚᱪᱚ ᱮᱠᱡᱟᱢᱥ ᱤᱧ ᱮᱢ ᱛᱟᱞᱟᱣ ᱠᱟᱜ, ᱛᱟᱞᱟᱨᱤᱧ ᱮᱢ ᱞᱤᱫᱟᱹᱧ, ᱚᱠᱟᱴᱟᱜ ᱫᱚ ᱵᱟᱹᱧ ᱫᱟᱲᱮ ᱞᱮᱫᱟ, ᱢᱟᱱᱮ᱾ ᱤᱱᱟᱹ ᱛᱟᱭᱚᱢ ᱜᱮ ᱛᱤᱱᱨᱮ ᱪᱮᱫ ᱦᱚᱸ ᱠᱟᱹᱢᱤ ᱵᱟᱝ ᱦᱩᱭᱩᱜ ᱠᱟᱱ ᱛᱟᱦᱮᱸ ᱠᱟᱱ ᱛᱤᱧᱟᱹ, ᱟᱫᱚ ᱩᱱ ᱡᱚᱠᱷᱮᱡ ᱱᱚᱣᱟ APSC ᱨᱮᱱᱟᱜ ᱚᱠᱟᱴᱟᱜ ᱥᱤᱞᱮᱵᱟᱥ ᱤᱧ ᱧᱮᱞ ᱠᱮᱫᱟ, ᱵᱟᱲᱟᱭ ᱠᱤᱫᱟᱹᱧ ᱡᱮ APSC ᱢᱤᱫᱴᱮᱡ ᱮᱠᱡᱟᱢ ᱦᱮᱱᱟᱜᱼᱟ, ᱚᱠᱟᱴᱟᱜ ᱫᱚ ᱥᱴᱮᱴ ᱞᱟᱹᱜᱤᱫ ᱟᱹᱰᱤ ᱢᱚᱡᱟ᱾ ᱥᱤᱞᱮᱵᱟᱥ ᱛᱤᱱᱟᱹᱜ ᱤᱧ ᱧᱮᱞ ᱠᱮᱫᱟ ᱟᱨ ᱤᱧ ᱵᱩᱡᱷᱟᱹᱣ ᱠᱮᱫᱟ ᱡᱮ ᱱᱚᱣᱟ ᱥᱤᱞᱮᱵᱟᱥ ᱫᱚ ᱱᱤᱡᱮᱨᱟᱜ ᱚᱠᱟᱴᱟᱜ ᱟᱵᱚ ᱨᱟᱡᱽᱡᱚ ᱨᱮᱵᱚᱱ ᱛᱟᱦᱮᱱ ᱟᱥᱟᱢ ᱨᱮ, ᱚᱱᱟ ᱨᱮᱱᱟᱜ ᱠᱟᱛᱷᱟ ᱟᱭᱢᱟᱢ ᱵᱟᱰᱟᱭ ᱫᱟᱲᱮᱭᱟᱜ ᱠᱟᱱᱟ᱾ ᱟᱨ ᱮᱠᱮᱱ ᱟᱥᱟᱢᱟᱜ ᱠᱟᱛᱷᱟ ᱦᱚᱸ ᱵᱟᱝ, ᱤᱱᱰᱤᱭᱟ ᱨᱮᱱᱟᱜ ᱠᱟᱛᱷᱟ ᱠᱚᱦᱚᱸ, ᱢᱟᱱᱮ ᱟᱭᱢᱟ ᱥᱮ ᱚᱞ ᱳᱵᱷᱟᱨ ᱫᱟ ᱣᱟᱨᱞᱰ ᱨᱮᱱᱟᱜ ᱦᱮᱸ, ᱢᱟᱱᱮ ᱦᱮᱸ, ᱤᱱᱴᱟᱨᱱᱮᱥᱱᱟᱞ ᱠᱚ, ᱛᱚ ᱢᱟᱱᱮ ᱟᱹᱰᱤ ᱤᱱᱴᱟᱨᱮᱥᱴᱤᱝ ᱤᱧ ᱟᱹᱭᱠᱟᱹᱣ ᱠᱮᱫᱟ ᱡᱮ ᱱᱚᱣᱟ ᱮᱠᱡᱟᱢ ᱨᱮ ᱯᱟᱲᱦᱟᱣ ᱞᱟᱹᱜᱤᱫ ᱫᱚ ᱡᱩᱫᱤᱧ ᱯᱟᱥ ᱮᱱ ᱠᱷᱟᱡ ᱢᱟ ᱢᱚᱡᱽ ᱜᱮ, ᱟᱹᱰᱤ ᱢᱚᱡᱽ, ᱚᱱᱟ ᱢᱟ ᱢᱤᱫᱴᱮᱡ ᱥᱟᱨᱵᱷᱤᱥ ᱨᱮᱧ ᱵᱚᱞᱚᱜᱼᱟ᱾ ᱤᱥᱮᱱ ᱡᱩᱫᱤ ᱦᱚᱸ ᱵᱟᱹᱧ ᱯᱟᱥ ᱮᱱ ᱱᱚᱣᱟ ᱮᱠᱡᱟᱢ ᱨᱮ, ᱮᱱᱦᱚᱸ ᱤᱧᱟᱹᱜ ᱚᱱᱟ ᱱᱚᱞᱮᱡᱽ ᱢᱤᱫᱴᱮᱡ ᱵᱟᱲᱦᱟᱜᱼᱟ, ᱤᱱᱠᱨᱤᱡᱚᱜ ᱛᱤᱧᱟᱹ, ᱱᱤᱡᱮᱨ ᱨᱟᱡᱽᱡᱚ ᱨᱮᱱᱟᱜ ᱥᱮ ᱵᱟ ᱱᱤᱡᱮᱨᱟᱜ ᱫᱮᱥ ᱨᱮᱱᱟᱜ ᱠᱟᱛᱷᱟ ᱠᱚ ᱟᱭᱢᱟᱧ ᱵᱟᱲᱟᱭᱟ᱾ ᱛᱚ ᱱᱚᱣᱟ ᱮᱠᱡᱟᱢ ᱮᱢ ᱦᱚᱲ ᱦᱚᱸᱠᱚ, ᱢᱟᱱᱮ ᱪᱮᱫ ᱠᱚ ᱢᱮᱛᱟᱜᱼᱟ, ᱮᱢ ᱦᱚᱲ ᱦᱚᱸᱠᱚ ᱪᱮᱫᱟ, ᱟᱨ ᱚᱠᱚᱭ ᱠᱚ ᱵᱟᱠᱚ ᱥᱟᱠᱥᱮᱥᱯᱷᱩᱞᱚᱜᱼᱟ ᱩᱱᱠᱩ ᱦᱚᱸ ᱟᱭᱢᱟ ᱠᱟᱛᱷᱟ ᱠᱚ ᱪᱮᱫ ᱫᱟᱲᱮᱭᱟᱜᱼᱟ ᱱᱚᱣᱟ ᱮᱠᱡᱟᱢ ᱛᱷᱨᱩ ᱛᱮ᱾ ᱟᱫᱚ ᱚᱱᱟ ᱛᱷᱨᱩ ᱛᱮᱜᱮ ᱛᱷᱚᱲᱟ ᱤᱱᱴᱟᱨᱮᱥᱴ ᱦᱮᱡ ᱮᱱ ᱛᱤᱧᱟᱹ᱾ APSC ᱠᱷᱚᱱ ᱡᱟᱦᱟᱱᱟᱜ ᱮᱴᱟᱜ ᱚᱱᱠᱟᱱ ᱠᱚᱢᱯᱤᱴᱤᱥᱚᱱᱥ ᱨᱮᱢ ᱫᱩᱲᱩᱵ ᱵᱟᱲᱟ ᱞᱮᱱᱟ, ᱚᱱᱠᱟᱱ ᱮᱠᱡᱟᱢᱥ ᱠᱚ? ᱦᱮᱸ, APSC ᱪᱷᱟᱰᱟ ᱟᱨᱦᱚᱸ ᱤᱧ ᱞᱟᱦᱟ ᱨᱮᱫᱚ ᱮᱴᱟᱜ ᱜᱚᱵᱷᱚᱨᱱᱢᱮᱱᱴ ᱮᱠᱡᱟᱢᱥ ᱠᱚᱧ ᱮᱢ ᱠᱟᱜᱼᱟ, ᱪᱮᱫ ᱞᱮᱠᱟ SSC ᱦᱚᱸᱧ ᱴᱨᱟᱭ ᱞᱮᱫᱟ ᱢᱤᱫ ᱫᱷᱚᱢ, ᱥᱮ UPSC ᱦᱚᱸᱧ ᱮᱢ ᱞᱟᱜᱟᱣ ᱠᱟᱜ ᱜᱮᱭᱟ᱾ SSC ᱫᱚ ᱚᱠᱟᱴᱟᱜ ᱛᱟᱦᱮᱸ ᱠᱟᱱᱟ? SSC ᱚᱱᱟ ᱜᱨᱮᱡᱩᱭᱮᱥᱚᱱ ᱨᱮᱱᱟᱜ᱾ CGL᱾ ᱦᱮᱸ, CGL, ᱦᱮᱸ᱾ ᱟᱪᱪᱷᱟ, ᱴᱷᱤᱠ ᱜᱮᱭᱟ᱾ ᱟᱫᱚ ᱚᱱᱠᱟ, ᱟᱨ ᱮᱠᱮᱱ ᱚᱱᱟ ᱠᱚᱦᱚᱸ ᱵᱟᱝ, ᱮᱴᱟᱜ ᱠᱚ ᱮᱠᱡᱟᱢᱥ, ᱞᱟᱭᱤᱠ ᱵᱮᱝᱠ ᱮᱠᱡᱟᱢᱥ ᱠᱚᱦᱚᱸᱧ ᱴᱨᱟᱭ ᱞᱮᱫᱟ᱾ ᱟᱫᱚ ᱵᱟᱝ ᱦᱩᱭᱩᱜ ᱠᱟᱱᱟ᱾ ᱮᱠᱪᱩᱭᱮᱞᱤ ᱩᱱ ᱡᱚᱠᱷᱮᱡ ᱯᱨᱤᱯᱟᱨᱮᱥᱚᱱ ᱦᱚᱸ ᱢᱚᱡᱽ ᱛᱮ ᱵᱟᱝ ᱦᱩᱭᱩᱜ ᱠᱟᱱ ᱛᱟᱦᱮᱸ ᱠᱟᱱᱟ, ᱠᱟᱨᱚᱱ ᱤᱧ ᱵᱟᱵᱟ ᱨᱩᱣᱟᱹᱜ ᱠᱟᱱ ᱛᱟᱦᱮᱸ ᱠᱟᱱᱟᱭ ᱛᱚ᱾ ᱛᱚ ᱨᱩᱣᱟᱹᱜ ᱠᱟᱨᱚᱱ ᱛᱮ ᱢᱟᱱᱮ ᱢᱚᱡᱽ ᱛᱮ ᱯᱷᱳᱠᱟᱥ ᱦᱚᱸ ᱵᱟᱹᱧ ᱮᱢ ᱫᱟᱲᱮᱭᱟᱜ ᱠᱟᱱ ᱛᱟᱦᱮᱸ ᱠᱟᱱᱟ᱾ ᱛᱟᱭᱚᱢ ᱛᱮ ᱛᱤᱱᱨᱮ ᱱᱚᱣᱟ APSC ᱞᱟᱹᱜᱤᱫ ᱥᱮ UPSC ᱞᱟᱹᱜᱤᱫ ᱢᱚᱡᱽ ᱛᱮᱧ ᱯᱨᱤᱯᱮᱭᱟᱨ ᱠᱮᱫᱟ, ᱵᱟᱵᱟᱧ ᱞᱟᱹᱭ ᱟᱫᱮᱭᱟ ᱡᱮ ᱱᱚᱣᱟ ᱨᱮᱜᱮ ᱯᱷᱳᱠᱟᱥ ᱥᱟᱱᱟᱭᱤᱫᱤᱧ ᱠᱟᱱᱟ᱾ ᱟᱫᱚ ᱵᱟᱵᱟ ᱜᱮ ᱩᱞᱴᱟᱹ ᱤᱧ ᱥᱟᱦᱚᱥ ᱮ ᱮᱢᱟᱫᱤᱧᱟ ᱡᱮ ᱴᱷᱤᱠ ᱜᱮᱭᱟ, ᱟᱢ ᱞᱟᱹᱜᱤᱫ ᱯᱷᱩᱞ ᱥᱟᱯᱳᱨᱴ ᱦᱮᱱᱟᱜᱼᱟ, ᱢᱚᱡᱽ ᱛᱮ ᱯᱟᱲᱦᱟᱜ ᱢᱮ, ᱟᱞᱚᱢ ᱪᱤᱱᱛᱟᱹᱜᱼᱟ ᱪᱮᱫ ᱠᱚᱨᱮᱱᱟᱜ ᱫᱚ᱾ ᱟᱫᱚ ᱩᱱ ᱡᱚᱠᱷᱮᱡ ᱠᱷᱚᱡ ᱫᱚ ᱤᱧ ᱫᱚ ᱥᱴᱨᱚᱝᱞᱤ ᱢᱟᱱᱮ ᱢᱚᱡᱽ ᱛᱮ ᱯᱨᱤᱯᱮᱭᱟᱨ ᱤᱧ ᱮᱦᱚᱵ ᱠᱮᱫᱟ᱾ ᱱᱚᱣᱟ APSC clear ᱞᱟᱹᱜᱤᱫ ᱛᱮ ᱥᱮ ᱠᱨᱮᱠ ᱞᱟᱹᱜᱤᱫ ᱛᱮ ᱪᱮᱫ ᱥᱤᱥᱴᱮᱢ ᱛᱮ ᱯᱟᱲᱦᱟᱣ ᱞᱮᱱᱟ, ᱠᱟᱹᱴᱤᱡ ᱮ ᱞᱟᱹᱭ ᱵᱚᱱᱟ, ᱥᱮ ᱱᱚᱣᱟ ᱥᱤᱥᱴᱮᱢ ᱦᱚᱸᱭ ᱞᱟᱹᱭ ᱞᱮᱠᱷᱟᱱ ᱢᱚᱡᱚᱜᱼᱟ ᱡᱮ ᱫᱤᱱ ᱨᱮ ᱛᱤᱱᱟᱹᱜ ᱜᱷᱚᱱᱴᱟ ᱠᱟᱛᱮᱢ ᱯᱟᱲᱦᱟᱣ ᱞᱮᱱᱟ, ᱚᱱᱟ ᱠᱟᱹᱴᱤᱡ ᱞᱟᱹᱭ ᱟᱵᱚᱱ ᱢᱮ᱾ ᱦᱮᱸ᱾ ᱱᱚᱣᱟ ᱮᱠᱡᱟᱢ ᱯᱷᱟᱨᱥᱴ ᱞᱟᱹᱜᱤᱫ, ᱯᱷᱟᱨᱥᱴ ᱱᱚᱣᱟ ᱮᱠᱡᱟᱢ ᱠᱨᱮᱠ ᱞᱟᱹᱜᱤᱫ ᱥᱟᱹᱨᱤᱜᱮ ᱪᱮᱫ ᱞᱮᱠᱟ ᱵᱟᱹᱵᱩᱭ ᱞᱟᱹᱭ ᱠᱟᱜᱼᱟ ᱡᱮ ᱟᱹᱰᱤ ᱦᱟᱨᱚᱱ ᱧᱚᱜ ᱜᱮᱭᱟ᱾ ᱦᱟᱨᱚᱱ ᱫᱚ ᱚᱱᱟ ᱠᱟᱨᱚᱱ ᱛᱮ ᱠᱟᱱᱟ, ᱠᱟᱨᱚᱱ ᱱᱚᱣᱟ ᱮᱠᱡᱟᱢ ᱫᱚ ᱯᱮᱭᱟ ᱥᱴᱮᱡᱽ ᱨᱮ ᱦᱩᱭᱩᱜᱼᱟ᱾ ᱟᱭᱢᱟ ᱮᱠᱡᱟᱢ ᱱᱮᱛᱟᱨ ᱯᱮᱭᱟ ᱥᱴᱮᱡᱽ ᱨᱮᱜᱮ ᱦᱩᱭᱩᱜ ᱠᱟᱱᱟ᱾ ᱮᱥᱮᱱ ᱱᱚᱣᱟ ᱮᱠᱡᱟᱢ ᱨᱮᱱᱟᱜ ᱥᱤᱞᱮᱵᱟᱥ ᱦᱚᱸ ᱟᱹᱰᱤ ᱵᱷᱟᱥᱴ ᱜᱮᱭᱟ᱾ ᱟᱨ ᱠᱟᱨᱮᱱᱴ ᱮᱯᱷᱮᱭᱟᱨᱥ ᱥᱚᱸᱜᱮ ᱟᱭᱢᱟ ᱨᱤᱞᱮᱴᱮᱰ ᱠᱟᱛᱷᱟ ᱠᱚ ᱰᱮᱞᱤ ᱵᱚᱫᱚᱞᱚᱜᱼᱟ, ᱱᱤᱭᱩᱡᱽ ᱠᱚ ᱪᱮᱫ ᱞᱮᱠᱟ, ᱛᱚ ᱚᱱᱟ ᱠᱚ ᱛᱟᱞᱟ ᱨᱮᱜᱮ ᱯᱟᱲᱦᱟᱣ ᱤᱫᱤ ᱦᱩᱭᱩᱜᱼᱟ᱾ ᱟᱨ ᱵᱟᱨ ᱯᱮ ᱫᱷᱚᱢ, ᱟᱭᱢᱟ ᱚᱱᱠᱟ ᱮᱠᱥᱯᱤᱨᱤᱭᱮᱱᱥ ᱦᱮᱱᱟᱜ ᱟᱠᱟᱫ, ᱚᱠᱚᱭ ᱫᱚ ᱵᱟᱨ ᱯᱮ ᱫᱷᱚᱢ ᱮᱢ ᱠᱟᱛᱮ ᱦᱚᱸ ᱟᱨᱦᱚᱸ ᱯᱨᱤᱞᱤᱢᱥ ᱯᱟᱥ ᱠᱟᱛᱮ ᱡᱩᱫᱤ ᱢᱮᱱᱥ ᱠᱚ ᱮᱢ ᱠᱮᱫ, ᱱᱮᱠᱥᱴ ᱤᱭᱟᱨ ᱟᱨᱦᱚᱸ ᱢᱤᱫ ᱫᱷᱚᱢ ᱢᱮᱱᱥ ᱫᱷᱟᱹᱵᱤᱡ ᱦᱚᱸ ᱵᱟᱠᱚ ᱛᱤᱭᱟᱹᱜᱟ᱾ ᱥᱳ ᱚᱱᱟ ᱠᱚ ᱨᱤᱡᱚᱱᱥ ᱠᱟᱨᱚᱱ ᱛᱮ ᱱᱚᱣᱟ ᱮᱠᱡᱟᱢ ᱫᱚ ᱛᱷᱚᱲᱟ ᱦᱟᱨᱚᱱ ᱧᱚᱜ ᱜᱮᱭᱟ᱾ ᱟᱨ 1 ᱤᱭᱟᱨ ᱠᱷᱚᱡ ᱰᱷᱮᱨ ᱢᱟᱱᱮ ᱱᱚᱣᱟ ᱯᱨᱚᱥᱮᱥ ᱫᱚ ᱪᱟᱞᱟᱜᱼᱟ, ᱚᱱᱟ ᱛᱮᱜᱮ ᱥᱚᱢᱚᱭ ᱦᱚᱸ ᱟᱭᱢᱟ ᱪᱟᱞᱟᱜᱼᱟ᱾ ᱟᱫᱚ ᱤᱧ ᱫᱚ ᱚᱱᱟ ᱠᱚ ᱦᱩᱫᱤᱥ ᱠᱟᱛᱮ ᱜᱮ ᱛᱤᱱ ᱯᱨᱤᱯᱟᱨᱮᱥᱚᱱ ᱨᱤᱧ ᱫᱩᱲᱩᱵ ᱞᱮᱱᱟ, ᱦᱩᱫᱤᱥ ᱞᱮᱱᱟᱹᱧ ᱡᱮ ᱯᱷᱟᱨᱥᱴ ᱠᱟᱛᱷᱟ ᱫᱚ ᱠᱟᱱᱟ ᱡᱮ ᱥᱤᱞᱮᱵᱟᱥ ᱢᱚᱡᱽ ᱛᱮ ᱫᱚᱦᱚᱭ ᱦᱩᱭᱩᱜᱼᱟ ᱟᱨ ᱯᱨᱤᱵᱷᱤᱭᱟᱥ ᱤᱭᱟᱨ ᱨᱮᱱᱟᱜ ᱠᱚᱥᱪᱮᱱᱥ ᱠᱚ, ᱞᱟᱦᱟ ᱪᱟᱞᱟᱣᱮᱱ ᱮᱠᱡᱟᱢᱥ ᱠᱚ ᱨᱮᱱᱟᱜ, ᱱᱚᱣᱟ APSC ᱨᱮᱱᱟᱜ ᱜᱮ ᱯᱨᱤᱵᱷᱤᱭᱟᱥ ᱤᱭᱟᱨ ᱠᱚᱥᱪᱮᱱ ᱯᱮᱯᱟᱨ ᱠᱚ ᱪᱮᱫ ᱠᱚ ᱦᱮᱱᱟᱜᱼᱟ, ᱚᱱᱟ ᱠᱚ ᱢᱚᱡᱽ ᱛᱮᱧ ᱨᱤᱰ ᱠᱮᱫᱟ, UPSC ᱨᱮᱱᱟᱜ ᱦᱚᱸ᱾ ᱛᱚ ᱚᱱᱟ ᱠᱚ ᱠᱟᱨᱚᱱ ᱛᱮ ᱵᱟᱰᱟᱭᱮᱱᱟ ᱡᱮ ᱯᱮᱴᱟᱨᱱ ᱫᱚ ᱪᱮᱫ ᱞᱮᱠᱟᱱᱟᱜ ᱠᱟᱱᱟ, ᱮᱠᱡᱟᱢ ᱨᱮᱱᱟᱜ ᱯᱮᱴᱟᱨᱱ ᱪᱮᱫ ᱞᱮᱠᱟ ᱠᱟᱱᱟ, ᱚᱱᱟ ᱠᱚᱧ ᱪᱮᱫ ᱠᱮᱫᱟ ᱱᱤᱡᱮᱨ ᱛᱮᱜᱮ ᱚᱲᱟᱜ ᱨᱮ᱾ ᱟᱨ ᱛᱷᱚᱲᱟ ᱜᱟᱱ ᱜᱟᱭᱰᱮᱱᱥ ᱚᱠᱟᱴᱟᱜ ᱠᱳᱪᱤᱝ ᱥᱮᱱᱴᱟᱨ ᱠᱚ ᱠᱷᱚᱡ ᱥᱮ ᱚᱱᱠᱟ ᱢᱟᱦᱟᱥᱚᱭ ᱠᱚ ᱠᱷᱚᱡ, ᱡᱟ ᱥᱤᱱᱤᱭᱟᱨ ᱠᱚ ᱠᱷᱚᱡ ᱥᱮ ᱜᱟᱛᱮ ᱠᱚ ᱚᱠᱚᱭ ᱠᱚ ᱮᱠᱮ ᱮᱠᱡᱟᱢ ᱞᱟᱹᱜᱤᱫ ᱠᱚ ᱫᱩᱲᱩᱵᱚᱜ ᱠᱟᱱᱟ, ᱩᱱᱠᱩ ᱠᱷᱚᱡ ᱦᱚᱸ ᱟᱭᱰᱤᱭᱟ ᱛᱷᱚᱲᱟᱧ ᱧᱟᱢ ᱠᱟᱛᱮ ᱯᱟᱲᱦᱟᱜ ᱤᱧ ᱫᱩᱲᱩᱵ ᱮᱱᱟ᱾ ᱟᱨ ᱯᱟᱲᱦᱟᱣ ᱫᱚ ᱡᱩᱫᱤ ᱦᱚᱸ ᱤᱧ ᱫᱚ ᱱᱚᱣᱟ ᱮᱠᱡᱟᱢ ᱞᱟᱹᱜᱤᱫ ᱫᱚ ᱯᱟᱲᱦᱟᱣ ᱦᱚᱸ ᱟᱭᱢᱟ ᱯᱟᱲᱦᱟᱣ ᱫᱚᱨᱠᱟᱨ ᱦᱩᱭᱩᱜᱼᱟ, 12 ᱜᱷᱚᱱᱴᱟ, 10 ᱜᱷᱚᱱᱴᱟ᱾ ᱮᱥᱮᱱ ᱤᱧᱟᱹᱜ ᱚᱲᱟᱜ ᱨᱮᱱᱟᱜ ᱥᱤᱪᱩᱭᱮᱥᱚᱱ ᱨᱮᱱᱟᱜ ᱢᱚᱡᱽ ᱦᱚᱸ ᱵᱟᱝ ᱛᱟᱦᱮᱸ ᱠᱟᱱᱟ ᱩᱱ ᱡᱚᱠᱷᱮᱡ᱾ ᱚᱱᱟ ᱠᱚ ᱦᱩᱫᱤᱥ ᱠᱟᱛᱮ ᱤᱧ ᱫᱚ ᱡᱩᱫᱤᱭᱳ 10 ᱜᱷᱚᱱᱴᱟ, 12 ᱜᱷᱚᱱᱴᱟ ᱵᱟᱹᱧ ᱯᱟᱲᱦᱟᱜ ᱠᱟᱱ ᱛᱟᱦᱮᱸ ᱠᱟᱱᱟ, ᱛᱤᱱᱟᱹᱜ ᱜᱷᱟᱹᱲᱤᱡ ᱤᱧ ᱯᱟᱲᱦᱟᱜᱼᱟ, ᱥᱮᱛᱟᱜ ᱵᱮᱨᱮᱫ ᱠᱟᱛᱮ ᱥᱮ ᱧᱤᱫᱟᱹ ᱫᱷᱟᱹᱵᱤᱡ ᱥᱮ ᱡᱚᱢ ᱵᱟᱲᱟ ᱠᱟᱛᱮ ᱡᱩᱫᱤᱧ ᱫᱩᱲᱩᱵᱚᱜ ᱯᱟᱲᱦᱟᱜ ᱫᱚ continuously at least 3 hours in the morning ᱥᱮ ᱟᱯᱷᱴᱟᱨᱱᱩᱱ 2 ᱟᱣᱟᱨᱥ, ᱟᱨ ᱤᱱᱟᱹ ᱛᱟᱭᱚᱢ ᱤᱵᱷᱤᱱᱤᱝ ᱟᱨᱦᱚᱸ 3 ᱟᱣᱟᱨᱥ ᱵᱟ 4 ᱟᱣᱟᱨᱥ, ᱚᱱᱠᱟ ᱦᱤᱥᱟᱹᱵ ᱠᱟᱛᱮ ᱠᱷᱩᱵ ᱵᱮᱥᱤ 6-7 ᱟᱣᱟᱨᱥ ᱜᱟᱱ ᱯᱟᱲᱦᱟᱜ ᱠᱟᱱ ᱛᱟᱦᱮᱸ ᱠᱟᱱᱟ᱾ 24 ᱨᱮ? ᱦᱮᱸ᱾ ᱴᱷᱤᱠ᱾ ᱚᱱᱟ ᱫᱚ ᱯᱨᱤᱞᱤᱢᱥ ᱞᱟᱹᱜᱤᱫ ᱡᱩᱫᱟᱹ ᱟᱣᱟᱨᱥ ᱢᱮᱱᱴᱮᱱ ᱡᱟᱹᱨᱩᱲᱟ, ᱢᱮᱱᱥ ᱮᱠᱡᱟᱢ ᱞᱟᱹᱜᱤᱫ ᱡᱩᱫᱟᱹ ᱟᱣᱟᱨᱥ, ᱟᱨ ᱤᱱᱴᱟᱨᱵᱷᱤᱭᱩ ᱨᱮᱱᱟᱜ ᱥᱮ ᱯᱟᱨᱥᱚᱱᱟᱞᱤᱴᱤ ᱴᱮᱥᱴ ᱞᱟᱹᱜᱤᱫ ᱡᱩᱫᱟᱹ ᱡᱩᱫᱟᱹ ᱯᱟᱲᱦᱟᱣ ᱦᱩᱭᱩᱜᱼᱟ᱾ ᱪᱮᱫ ᱞᱮᱠᱟ ᱯᱨᱤᱞᱤᱢᱥ ᱮᱠᱡᱟᱢ ᱞᱟᱦᱟ ᱨᱮᱫᱚ 8 ᱴᱩ 10 ᱟᱣᱟᱨᱥ ᱫᱚ ᱢᱟᱥᱴ ᱠᱟᱱᱟ, ᱯᱟᱲᱦᱟᱣ ᱤᱫᱤ ᱦᱩᱭᱩᱜ ᱜᱮᱭᱟ, ᱠᱟᱨᱚᱱ ᱚᱱᱟ ᱯᱨᱤᱞᱤᱢᱥ ᱨᱮᱱᱟᱜ ᱥᱴᱨᱮᱴᱮᱡᱤ ᱛᱷᱚᱲᱟ ᱡᱩᱫᱟᱹ ᱧᱚᱜ ᱜᱮᱭᱟ᱾ ᱟᱨ ᱤᱱᱟᱹ ᱛᱟᱭᱚᱢ ᱯᱨᱤᱞᱤᱢᱥ ᱡᱩᱫᱤᱢ ᱠᱳᱣᱟᱞᱤᱯᱷᱟᱭ ᱠᱟᱜᱼᱟ, ᱚᱱᱟ ᱛᱟᱭᱚᱢ ᱢᱮᱱᱥ ᱮᱠᱡᱟᱢ ᱞᱟᱹᱜᱤᱫ ᱫᱩᱲᱩᱵᱚᱜ ᱦᱩᱭᱩᱜᱼᱟ᱾ ᱚᱱᱟ ᱨᱮᱫᱚ ᱠᱚᱥᱪᱮᱱ ᱟᱱᱥᱟᱨᱥ ᱞᱮᱠᱟ ᱚᱞ ᱤᱫᱤ ᱦᱩᱭᱩᱜᱼᱟ᱾ ᱯᱨᱤᱞᱤᱢᱥ ᱫᱚ ᱠᱟᱱᱟ ᱠᱷᱟᱹᱞᱤ ᱴᱤᱠ ᱢᱟᱨᱠ ᱢᱟᱨᱟᱣ ᱠᱟᱜ ᱦᱩᱭᱩᱜᱼᱟ᱾ ᱟᱨ ᱚᱱᱟ ᱞᱟᱹᱜᱤᱫ ᱡᱩᱫᱟᱹ ᱥᱴᱨᱮᱴᱮᱡᱤ ᱫᱚᱨᱠᱟᱨᱟ᱾ ᱤᱱᱟᱹ ᱛᱟᱭᱚᱢ ᱢᱮᱱᱥ ᱮᱠᱡᱟᱢ ᱞᱟᱹᱜᱤᱫ ᱫᱚ ᱤᱥᱟᱱ ᱟᱱᱥᱟᱨ ᱚᱞ ᱦᱩᱭᱩᱜᱼᱟ, ᱛᱚᱵᱮ ᱟᱱᱥᱟᱨ ᱨᱟᱭᱴᱤᱝ ᱯᱨᱮᱠᱴᱤᱥ ᱦᱩᱭᱩᱜᱼᱟ᱾ ᱛᱚ ᱟᱱᱥᱟᱨ ᱨᱟᱭᱴᱤᱝ ᱯᱨᱮᱠᱴᱤᱥ ᱞᱟᱹᱜᱤᱫ ᱤᱥᱟᱱ ᱡᱟᱹᱥᱛᱤ ᱜᱷᱟᱹᱲᱤᱡ ᱞᱟᱜᱟᱜᱼᱟ, ᱠᱚᱢ ᱥᱮ ᱠᱚᱢ 11 ᱜᱷᱚᱱᱴᱟ ᱫᱚ ᱯᱟᱲᱦᱟᱣ ᱦᱩᱭᱩᱜ ᱜᱮᱭᱟ᱾ ᱟᱨ ᱫᱤᱱ ᱨᱮ ᱠᱚᱢ ᱥᱮ ᱠᱚᱢ 5-6 ᱟᱱᱥᱟᱨᱥ ᱫᱚ ᱨᱟᱭᱴᱤᱝ ᱫᱚ ᱦᱩᱭᱩᱜ ᱜᱮᱭᱟ᱾ ᱛᱚ ᱚᱱᱟ ᱠᱚ ᱠᱟᱨᱚᱱ ᱛᱮ ᱢᱮᱱᱥ ᱨᱮᱱᱟᱜ ᱥᱴᱨᱮᱴᱮᱡᱤ ᱛᱷᱚᱲᱟ ᱡᱩᱫᱟᱹ ᱜᱮ ᱛᱟᱦᱮᱱᱟ ᱟᱨ ᱯᱨᱤᱞᱤᱢᱥ ᱨᱮᱱᱟᱜ᱾ ᱟᱨ ᱤᱱᱟᱹ ᱛᱟᱭᱚᱢ ᱤᱱᱴᱟᱨᱵᱷᱤᱭᱩ ᱞᱟᱹᱜᱤᱫ ᱠᱷᱟᱡ ᱫᱚ ᱡᱩᱫᱟᱹ ᱡᱩᱫᱟᱹ ᱢᱚᱠ ᱤᱱᱴᱟᱨᱵᱷᱤᱭᱩᱥ ᱠᱚᱢ ᱮᱢ ᱫᱟᱲᱮᱭᱟᱜᱼᱟ, ᱡᱩᱫᱟᱹ ᱡᱩᱫᱟᱹ ᱤᱱᱥᱴᱤᱴᱤᱭᱩᱴ ᱥᱚᱸᱜᱮ ᱡᱳᱜᱟᱡᱳᱜᱽ ᱠᱟᱛᱮ᱾ ᱟᱨ ᱚᱱᱠᱟᱜᱮ ᱟᱫᱚ ᱱᱚᱣᱟ ᱠᱚᱫᱚ ᱤᱧᱟᱹᱜ ᱥᱴᱨᱮᱴᱮᱡᱤ ᱠᱟᱱᱟ, ᱮᱴᱟᱜ ᱮᱠᱥᱯᱤᱨᱤᱭᱮᱱᱥ ᱵᱟ ᱮᱴᱟᱜ ᱥᱴᱩᱰᱮᱱᱴᱥ ᱠᱚᱫᱚ ᱩᱱᱠᱩ ᱛᱷᱚᱲᱟ ᱡᱩᱫᱟᱹ ᱥᱴᱨᱮᱴᱮᱡᱤ ᱦᱚᱸᱠᱚ ᱮᱯᱞᱟᱭ ᱫᱟᱲᱮᱭᱟᱜᱼᱟ᱾ ᱱᱚᱰᱮ ᱢᱤᱫᱴᱮᱡ ᱠᱟᱛᱷᱟ ᱩᱰᱩᱠ ᱮᱱᱟ ᱡᱮ ᱱᱚᱣᱟ ᱮᱠᱡᱟᱢ ᱚᱞ ᱞᱟᱹᱜᱤᱫ ᱫᱚ ᱯᱮᱭᱟ ᱥᱴᱮᱡᱮᱥ ᱢᱮᱱᱟᱜᱼᱟ, ᱵᱟᱝ? ᱦᱮᱸ᱾ ᱟᱪᱪᱷᱟ, ᱢᱤᱫᱴᱮᱡ ᱥᱤᱝᱜᱮᱞ ᱮᱴᱮᱢᱯᱴ ᱞᱟᱹᱜᱤᱫ ᱜᱮ ᱯᱮᱭᱟ ᱥᱴᱮᱡᱮᱥ ᱢᱮᱱᱟᱜᱼᱟ, ᱵᱟᱝ? ᱦᱮᱸ᱾ ᱛᱚ ᱟᱢᱟᱜ ᱫᱚ ᱱᱚᱣᱟ ᱫᱚ ᱯᱷᱟᱨᱥᱴ ᱥᱮᱠᱮᱱᱰ ᱮᱴᱮᱢᱯᱴ᱾ 10th ᱨᱮ ᱥᱮ 12th ᱨᱮ ᱪᱮᱫ ᱞᱮᱠᱟᱭ ᱯᱟᱲᱦᱟᱣ ᱞᱮᱱᱟ, ᱪᱮᱫ ᱞᱮᱠᱟ ᱢᱟᱨᱠ ᱮ ᱚᱵᱴᱮᱱ ᱵᱟᱲᱟ ᱞᱮᱫᱟ, ᱥᱮ ᱰᱤᱜᱽᱨᱤ ᱨᱮᱦᱚᱸ 10th, 12th, graduation ᱠᱚ ᱪᱮᱫ ᱞᱮᱠᱟᱢ ᱯᱟᱲᱦᱟᱣ ᱵᱟᱲᱟ ᱞᱮᱫᱟ? ᱠᱞᱟᱥ 10 ᱫᱷᱟᱹᱵᱤᱡ ᱤᱧᱟᱹᱜ ᱢᱚᱡᱽ ᱨᱤᱯᱳᱨᱴ ᱜᱮ ᱛᱟᱦᱮᱸ ᱠᱟᱱᱟ, ᱯᱨᱳᱜᱨᱮᱥ ᱨᱤᱯᱳᱨᱴ ᱠᱚ ᱚᱠᱟ ᱠᱚ ᱥᱴᱟᱰᱤᱡᱽ ᱣᱟᱭᱤᱡᱽ ᱴᱷᱤᱠ ᱜᱮ ᱛᱟᱦᱮᱸ ᱠᱟᱱᱟ᱾ ᱠᱞᱟᱥ 10 ᱨᱮ ᱚᱠᱟᱴᱟᱜ ᱢᱮᱴᱨᱤᱠ ᱮᱠᱡᱟᱢ ᱤᱧ ᱮᱢ ᱞᱮᱫᱟ, ᱛᱚ ᱢᱮᱴᱨᱤᱠ ᱮᱠᱡᱟᱢ ᱨᱮᱦᱚᱸ ᱢᱚᱡᱽ ᱰᱤᱥᱴᱤᱝᱥᱚᱱ ᱢᱟᱨᱠᱥ ᱛᱮᱧ ᱯᱟᱥ ᱞᱮᱫᱟ᱾ 86% ᱜᱟᱱ ᱛᱟᱦᱮᱸ ᱠᱟᱱᱟ᱾ ᱤᱱᱟᱹ ᱛᱟᱭᱚᱢ ᱠᱷᱚᱱ ᱠᱚᱞᱮᱡᱽ ᱨᱮᱦᱚᱸ ᱤᱧᱟᱹᱜ ᱯᱷᱟᱨᱥᱴ ᱰᱤᱵᱷᱤᱡᱚᱱ ᱜᱮ ᱛᱟᱦᱮᱸ ᱠᱟᱱᱟ᱾ ᱛᱚ ᱮᱠᱡᱮᱠᱴ 70%, 74% ᱥᱮ 76% ᱛᱟᱦᱮᱸ ᱠᱟᱱᱟ ᱠᱚᱞᱮᱡᱽ ᱨᱮ᱾ ᱤᱱᱟᱹ ᱛᱟᱭᱚᱢ ᱰᱤᱜᱽᱨᱤ ᱨᱮᱦᱚᱸ 7.4 ᱜᱟᱱ ᱚᱱᱠᱟ CGPA ᱚᱠᱟᱴᱟᱜ ᱠᱚ ᱢᱮᱛᱟᱜ, ᱢᱟᱨᱠᱤᱝ ᱥᱤᱥᱴᱮᱢ᱾ ᱟᱨ ᱤᱱᱯᱷᱮᱠᱴ ᱢᱟᱥᱴᱟᱨᱥ ᱨᱮᱦᱚᱸ ᱯᱷᱟᱨᱥᱴ ᱠᱞᱟᱥ ᱨᱮᱜᱮᱧ ᱯᱟᱥ ᱠᱟᱜᱼᱟ, 7.2 ᱥᱮ 7 ᱯᱚᱭᱮᱱᱴ ᱛᱤᱱᱟᱹᱜ ᱪᱚ᱾ ᱟᱨ ᱚᱱᱟ ᱠᱚ ᱯᱟᱲᱦᱟᱣ ᱠᱟᱛᱮ ᱫᱤᱫᱤ ᱫᱚ APSC ᱮᱠᱡᱟᱢ ᱮ ᱚᱞ ᱠᱮᱫᱟ ᱟᱨ ᱵᱚᱱ ᱵᱟᱰᱟᱭ ᱞᱮᱠᱟ ᱜᱮ ᱮᱠᱡᱟᱢ ᱮ ᱠᱨᱮᱠ ᱠᱮᱫᱟ᱾ ᱱᱚᱣᱟ ᱥᱴᱨᱟᱜᱚᱞ ᱵᱤᱦᱟᱭᱤᱱᱰ ᱨᱮ ᱡᱚᱛᱚ ᱠᱷᱚᱡ ᱚᱠᱚᱭ ᱩᱱᱤ ᱦᱚᱲᱮ ᱛᱟᱦᱮᱸ ᱠᱟᱱᱟ ᱡᱮ ᱟᱢ ᱡᱟᱹᱥᱛᱤ ᱥᱟᱯᱳᱨᱴ ᱞᱮᱫ ᱢᱮᱭᱟ? ᱥᱟᱯᱳᱨᱴ ᱫᱚ ᱚᱱᱠᱟ ᱟᱭᱢᱟ ᱦᱚᱲ ᱠᱷᱚᱡ ᱜᱤᱧ ᱧᱟᱢ ᱠᱟᱜ ᱜᱮᱭᱟ᱾ ᱪᱮᱫ ᱞᱮᱠᱟ, ᱚᱲᱟᱜ ᱥᱮᱫ ᱠᱷᱚᱡ ᱦᱚᱸ, ᱥᱮ ᱚᱲᱟᱜ ᱨᱮᱱ ᱢᱮᱢᱵᱟᱨᱥ ᱠᱚ, ᱥᱮ ᱵᱟᱝᱠᱷᱟᱡ ᱴᱤᱪᱟᱨᱥ ᱠᱚ, ᱜᱟᱭᱰᱮᱱᱥ ᱟᱭᱢᱟᱧ ᱧᱟᱢ ᱠᱟᱜᱼᱟ, ᱯᱷᱨᱮᱱᱰᱥ ᱠᱚ ᱠᱷᱚᱡ ᱦᱚᱸ, ᱯᱷᱮᱞᱳ ᱮᱥᱯᱤᱨᱮᱱᱴᱥ ᱠᱚ ᱠᱷᱚᱡ ᱢᱤᱫ ᱛᱮᱞᱮ ᱯᱟᱲᱦᱟᱣ ᱠᱟᱜᱼᱟ᱾ ᱡᱚᱛᱚ ᱦᱚᱲ ᱜᱮᱠᱚ ᱦᱮᱞᱯ ᱠᱟᱜᱼᱟ᱾ ᱮᱥᱮᱱ ᱡᱚᱛᱚ ᱠᱷᱚᱡ ᱞᱟᱹᱴᱩ ᱥᱟᱯᱳᱨᱴ ᱫᱚ ᱤᱧ ᱞᱟᱹᱭᱟ ᱡᱮ ᱤᱥᱚᱨ ᱵᱟᱵᱟ ᱜᱮ ᱮᱢ ᱠᱟᱜᱼᱟ᱾ ᱟᱨ ᱤᱥᱚᱨ ᱵᱟᱵᱟ ᱥᱚᱸᱜᱮ ᱤᱧ ᱨᱮᱱ ᱠᱚ ᱯᱮᱨᱮᱱᱴᱥ, ᱤᱧ ᱵᱟᱵᱟ, ᱤᱧ ᱜᱚᱜᱚ, ᱟᱭᱢᱟ ᱠᱤᱱ ᱥᱟᱯᱳᱨᱴ ᱠᱟᱫᱤᱧᱟ᱾ ᱠᱟᱨᱚᱱ ᱤᱧ ᱵᱟᱵᱟ ᱱᱚᱝᱠᱟᱱᱟᱜ ᱚᱵᱚᱥᱛᱟ ᱨᱮᱦᱚᱸ ᱩᱱᱤ ᱩᱞᱴᱟᱹ ᱤᱧ ᱜᱮ ᱥᱟᱦᱚᱥᱮ ᱮᱢ ᱫᱤᱧ ᱠᱟᱱ ᱛᱟᱦᱮᱸ ᱠᱟᱱᱟ ᱡᱮ ᱯᱟᱲᱦᱟᱜ ᱢᱮ᱾ ᱟᱨ ᱯᱟᱲᱦᱟᱣ ᱠᱟᱛᱮ ᱡᱮᱢᱚᱱ ᱟᱵᱚ ᱞᱮᱠᱟᱱ ᱚᱠᱚᱭ ᱠᱚ ᱦᱮᱞᱯᱞᱮᱥ ᱦᱚᱲ ᱦᱮᱱᱟᱜ ᱠᱚ, ᱩᱱᱠᱩ ᱡᱮᱢᱚᱱ ᱟᱨᱦᱚᱸᱢ ᱜᱚᱲᱚ ᱫᱟᱲᱮ ᱠᱚ ᱯᱷᱤᱭᱩᱪᱟᱨ ᱨᱮ, ᱚᱱᱟ ᱢᱤᱫᱴᱮᱡ ᱥᱟᱦᱚᱥ ᱮ ᱮᱢ ᱞᱤᱫᱤᱧᱟ᱾ ᱟᱨ ᱚᱱᱟ ᱥᱟᱶ ᱥᱟᱶᱛᱮ ᱟᱨᱦᱚᱸ ᱤᱧ ᱨᱮᱱ ᱴᱤᱪᱟᱨᱥ ᱠᱚ ᱦᱮᱱᱟᱜ ᱠᱚᱣᱟ, ᱴᱤᱪᱟᱨᱥ ᱠᱚ ᱚᱠᱚᱭ ᱠᱟᱹᱴᱤᱡ ᱠᱷᱚᱱ ᱱᱤᱛ ᱫᱷᱟᱹᱵᱤᱡ ᱠᱚ ᱜᱟᱭᱰᱮᱱᱥ ᱠᱚ ᱮᱢ ᱫᱤᱧ ᱠᱟᱱᱟ᱾ ᱟᱨ ᱚᱱᱠᱟᱜᱮ ᱟᱨ ᱯᱷᱨᱮᱱᱰᱥ ᱠᱚᱦᱚᱸ ᱟᱨ ᱯᱚᱨᱤᱭᱟᱞ ᱨᱮᱱ ᱮᱴᱟᱜ ᱢᱮᱢᱵᱟᱨᱥ ᱠᱚᱦᱚᱸ, ᱩᱱᱠᱩ ᱟᱭᱢᱟ ᱠᱚ ᱠᱚᱭ ᱛᱮᱦᱚᱸ ᱠᱚ ᱥᱟᱯᱳᱨᱴ ᱠᱟᱹᱫᱤᱧᱟ, ᱤᱧ ᱞᱟᱹᱜᱤᱫ ᱠᱚ ᱠᱚᱭ ᱠᱟᱜᱼᱟ ᱟᱭᱢᱟ᱾ ᱵᱚᱞᱮ ᱰᱟᱭᱨᱮᱠᱴᱞᱤ ᱵᱟᱝ ᱨᱮᱦᱚᱸ ᱤᱱᱰᱟᱭᱨᱮᱠᱴᱞᱤ᱾ ᱦᱮᱸ, ᱚᱱᱠᱟᱱᱟᱜ ᱥᱟᱯᱳᱨᱴ ᱦᱚᱸ ᱛᱟᱦᱮᱸ ᱠᱟᱱᱟ᱾ ᱦᱮᱸ᱾ ᱡᱚᱠᱷᱚᱱ ᱱᱚᱰᱮ ᱵᱟᱵᱟᱣᱟᱜ ᱠᱟᱛᱷᱟ ᱩᱰᱩᱠ ᱮᱱᱟ, ᱵᱟᱵᱟ ᱫᱚ ᱱᱤᱛᱚᱜ ᱵᱟᱹᱱᱩᱭᱟ, ᱵᱟᱹᱲᱤᱡ ᱮᱱᱟᱭ, ᱛᱚ ᱵᱟᱵᱟ ᱫᱚ ᱟᱢᱟᱜ ᱮᱠᱡᱟᱢ ᱚᱞ ᱚᱠᱛᱮ ᱛᱟᱦᱮᱸ ᱠᱟᱱᱟᱭ? ᱦᱮᱸ, ᱮᱠᱡᱟᱢ ᱚᱞ ᱚᱠᱛᱮ ᱛᱟᱦᱮᱸ ᱠᱟᱱ ᱜᱮᱭᱟ᱾ ᱠᱷᱟᱹᱞᱤ ᱤᱱᱴᱟᱨᱵᱷᱤᱭᱩ 1.5 ᱢᱟᱱᱛᱷ ᱞᱟᱦᱟ ᱨᱮᱜᱮ ᱤᱭᱟᱹᱭᱮᱱᱟ᱾ ᱡᱚᱠᱷᱚᱱ ᱵᱟᱵᱟᱣᱟᱜ ᱠᱟᱛᱷᱟ ᱩᱰᱩᱠ ᱮᱱᱟ, ᱟᱹᱞᱤᱧ ᱫᱚ ᱵᱟᱵᱟ ᱛᱟᱹᱞᱤᱧ ᱫᱚ ᱩᱯᱨᱩᱢ ᱜᱮᱞᱤᱧ ᱛᱟᱦᱮᱸ ᱠᱟᱱᱟ᱾ ᱦᱮᱸ᱾ ᱡᱚᱠᱷᱚᱱ ᱵᱟᱵᱟ ᱢᱮᱜᱽᱱᱮᱥ ᱥᱟᱨᱮ ᱠᱟᱹᱢᱤᱭᱮᱫ ᱠᱟᱱ ᱛᱟᱦᱮᱱᱟ, ᱩᱱ ᱚᱠᱛᱮ ᱨᱮ ᱦᱟᱸᱰᱮ ᱠᱚᱠᱲᱟᱡᱷᱟᱲ ᱨᱮ ᱚᱱᱟ ᱟᱞᱮ ᱱᱟᱠᱷᱟ ᱠᱚᱨᱮ, ᱠᱚᱠᱲᱟᱡᱷᱟᱲ ᱱᱟᱠᱷᱟ ᱨᱮᱱ ᱦᱚᱲ ᱯᱨᱟᱭ ᱞᱮᱠᱟ ᱠᱚ ᱧᱮᱞ ᱠᱟᱜᱼᱟ ᱡᱮ ᱦᱟᱜᱽᱨᱟᱢᱟᱜ ᱯᱮᱴᱨᱳᱞ ᱯᱟᱢᱯ ᱚᱯᱳᱡᱤᱴ ᱨᱮ ᱢᱤᱫᱴᱮᱱ ᱤᱭᱟᱹ ᱢᱮᱱᱟᱜᱼᱟ, ᱨᱮᱥᱴᱩᱨᱮᱱᱴ ᱠᱚ, ᱥᱳᱨᱩᱢ ᱠᱚ᱾ ᱟᱫᱚ ᱩᱱᱠᱩᱣᱟᱜ ᱚᱸᱰᱮ ᱮᱠᱡᱤᱠᱤᱭᱩᱴᱤᱵᱷ ᱫᱩᱯᱲᱩᱵ ᱠᱚ ᱦᱩᱭᱩᱜ ᱠᱟᱱ ᱛᱟᱦᱮᱱᱟ᱾ ᱥᱤᱨᱟᱢᱯᱩᱨ ᱨᱮᱱ ᱢᱤᱫᱴᱮᱱ ᱠᱚᱲᱟ ᱠᱚ ᱢᱮᱛᱟᱭᱟ ᱰᱚᱢᱤᱱᱤᱠ ᱢᱩᱨᱢᱩ᱾ ᱩᱱᱤ ᱛᱟᱹᱞᱤᱧ ᱞᱤᱧ ᱦᱤᱡᱩᱜ ᱠᱟᱱ ᱛᱟᱦᱮᱱᱟ, ᱚᱸᱰᱮ ᱞᱤᱧ ᱛᱟᱲᱟᱜ ᱠᱚᱜ ᱠᱟᱱ ᱛᱟᱦᱮᱱᱟ᱾ ᱩᱱᱤ ᱪᱮᱫ ᱵᱟᱝ ᱟᱹᱞᱤᱧᱟᱜ ᱦᱚᱸ ᱥᱚᱠ ᱢᱤᱫᱴᱮᱡ ᱩᱱᱤ ᱥᱟᱶ ᱧᱟᱯᱟᱢᱚᱜ᱾ ᱯᱟᱲᱦᱟᱣ ᱵᱟᱫ ᱡᱟᱦᱟᱱᱟᱜ ᱠᱷᱮᱞᱟ ᱫᱷᱩᱞᱟ ᱡᱤᱱᱤᱥ ᱡᱟᱦᱟᱱᱟᱜ ᱮᱢ ᱪᱮᱠᱟ ᱵᱟᱲᱟᱭᱮᱫ ᱛᱟᱦᱮᱱ ᱜᱮᱭᱟ ᱥᱮ ᱟᱢᱟᱜ ᱢᱚᱱ ᱫᱚ ᱠᱷᱟᱹᱞᱤ ᱯᱟᱲᱦᱟᱣ ᱟᱨ ᱯᱟᱲᱦᱟᱣ? ᱵᱟᱝ, ᱯᱟᱲᱦᱟᱜ ᱪᱷᱟᱰᱟ ᱦᱚᱸ ᱟᱭᱢᱟ ᱪᱮᱫ ᱠᱚᱪᱚ ᱮᱠᱴᱤᱵᱷᱤᱴᱤᱥ ᱨᱮᱧ ᱤᱭᱟᱹ ᱠᱟᱜ ᱜᱮᱭᱟ᱾ ᱪᱮᱫ ᱞᱮᱠᱟ ᱤᱭᱩᱱᱤᱵᱷᱟᱨᱥᱤᱴᱤ ᱚᱠᱛᱮ ᱨᱮ ᱵᱟᱥᱠᱮᱴᱵᱚᱞ ᱦᱚᱸᱧ ᱠᱷᱮᱞᱟ ᱞᱮᱫᱟ᱾ ᱥᱳ ᱚᱱᱟ ᱠᱚ ᱢᱤᱫᱴᱮᱡ ᱤᱱᱴᱟᱨᱮᱥᱴ ᱛᱟᱦᱮᱸ ᱠᱟᱱᱟ᱾ ᱤᱥᱮᱱ ᱚᱱᱟ ᱛᱟᱭᱚᱢ ᱠᱷᱚᱡ ᱛᱤᱱᱟᱹᱜ ᱞᱮᱵᱮᱞ ᱫᱷᱟᱹᱵᱤᱡ ᱮᱢ ᱠᱷᱮᱞᱟ ᱵᱟᱲᱟ ᱥᱮ ᱠᱷᱟᱹᱞᱤ ᱤᱭᱩᱱᱤᱵᱷᱟᱨᱥᱤᱴᱤ ᱨᱮ? ᱤᱱᱴᱟᱨ ᱤᱭᱩᱱᱤᱵᱷᱟᱨᱥᱤᱴᱤ, ᱦᱮᱸ, ᱴᱷᱤᱠ᱾ ᱤᱱᱴᱟᱨ ᱠᱚᱞᱮᱡᱽ ᱚᱠᱟᱴᱟᱜ, ᱤᱱᱟᱹ ᱫᱷᱟᱹᱵᱤᱡ ᱤᱧ ᱠᱷᱮᱞᱟᱣ ᱠᱟᱜᱼᱟ᱾ ᱵᱟᱥᱠᱮᱴᱵᱚᱞ ᱵᱟᱫ ᱚᱠᱟ ᱫᱚ ᱟᱹᱛᱩ ᱫᱤᱥᱚᱢ ᱨᱮᱭᱟᱜ ᱠᱷᱮᱞᱟ ᱠᱚ, ᱡᱮᱭᱥᱮ ᱠᱤ ᱵᱚᱱ ᱢᱮᱱ ᱠᱮᱭᱟ ᱱᱚᱝᱠᱟ ᱟᱵᱚ ᱦᱚᱲ ᱢᱟ ᱞᱚᱠᱟ ᱜᱩᱴᱤ ᱠᱚ ᱥᱮ ᱚᱱᱠᱟ ᱠᱩᱫ ᱠᱩᱫ ᱠᱷᱮᱞᱟ ᱠᱚ, ᱚᱱᱠᱟᱱᱟᱜ ᱠᱚᱢ ᱠᱷᱮᱞᱟ ᱵᱟᱲᱟ ᱞᱮᱫᱟ ᱠᱟᱹᱴᱤᱡ ᱚᱠᱛᱮ ᱨᱮ? ᱦᱮᱸ, ᱠᱟᱹᱴᱤᱡ ᱚᱠᱛᱮ ᱨᱮ ᱫᱤᱥᱟᱹ ᱦᱮᱱᱟᱜ ᱜᱮᱭᱟ, ᱛᱤᱱᱟᱹᱜ ᱟᱹᱛᱩ ᱛᱮᱞᱮ ᱪᱟᱞᱟᱣ ᱟᱠᱟ, ᱛᱚ ᱟᱞᱮ ᱠᱟᱡᱤᱱᱥ ᱠᱚ ᱡᱚᱛᱚ ᱢᱤᱞᱟᱹᱣ ᱠᱟᱛᱮ ᱞᱮ ᱜᱟᱛᱮᱜ ᱠᱟᱱ ᱛᱟᱦᱮᱸ ᱠᱟᱱ ᱜᱮᱭᱟ᱾ ᱪᱮᱫ ᱯᱮ ᱜᱟᱛᱮᱜ ᱠᱟᱱᱟ? ᱧᱩᱛᱩᱢ ᱫᱚ ᱵᱟᱹᱧ ᱵᱟᱰᱟᱭ ᱫᱤᱥᱟᱹᱭᱮᱫᱟ ᱱᱤᱛᱚᱜ ᱫᱚ᱾ ᱟᱪᱪᱷᱟ, ᱴᱷᱤᱠ ᱜᱮᱭᱟ᱾ ᱵᱟᱝ ᱪᱤᱠᱟᱹ ᱠᱟᱱᱟ᱾ ᱢᱚᱴᱟᱢᱩᱴᱤ ᱮᱱ ᱨᱮᱦᱚᱸ ᱢᱟᱱᱮ ᱟᱹᱛᱩ ᱫᱤᱥᱚᱢ ᱨᱮᱱᱟᱜ ᱜᱟᱛᱮ ᱠᱚ, ᱦᱮᱸ, ᱜᱟᱛᱮ ᱠᱚᱫᱚ ᱜᱟᱛᱮᱜ ᱠᱟᱱ ᱛᱟᱦᱮᱸ ᱠᱟᱱ ᱜᱮᱭᱟ᱾ ᱚᱱᱟ ᱠᱚ ᱱᱤᱛᱚᱜ ᱫᱤᱥᱟᱹ ᱦᱚᱪᱚ ᱠᱤᱫᱤᱧᱟ, ᱢᱤᱫᱴᱮᱱ ᱢᱚᱡᱽ ᱤᱧ ᱟᱹᱭᱠᱟᱹᱣ ᱠᱮᱫᱟ᱾ ᱚᱱᱟ ᱠᱚ ᱢᱮᱢᱳᱨᱤᱡᱽ ᱠᱚ ᱢᱤᱫᱴᱮᱱ ᱟᱭᱢᱟ ᱛᱟᱦᱮᱸᱭᱮᱱ ᱛᱤᱧᱟᱹ᱾ ᱯᱟᱲᱦᱟᱜ ᱥᱚᱢᱚᱭ ᱡᱚᱠᱷᱚᱱ ᱮᱥᱯᱟᱭᱨᱮᱱᱴ ᱮᱢ ᱛᱟᱦᱮᱸ ᱠᱟᱱᱟ, ᱩᱱ ᱚᱠᱛᱚ ᱨᱮ ᱠᱷᱟᱹᱞᱤ ᱠᱤᱛᱟᱹᱵ ᱮᱢ ᱯᱟᱲᱦᱟᱣᱮᱫ ᱠᱟᱱ ᱛᱟᱦᱮᱱᱟ ᱥᱮ ᱱᱚᱝᱠᱟ ᱢᱳᱵᱟᱭᱤᱞ ᱠᱚᱨᱮ, ᱥᱳᱥᱟᱞ ᱢᱤᱰᱤᱭᱟ ᱠᱚᱨᱮ ᱡᱟᱦᱟᱱᱟᱜ ᱪᱮᱫ ᱠᱚᱨᱮ ᱮᱠᱴᱤᱵᱷ ᱮᱢ ᱛᱟᱦᱮᱱ ᱠᱟᱱ ᱛᱟᱦᱮᱱᱟ? ᱮᱠᱴᱤᱵᱷ ᱫᱚᱧ ᱛᱟᱦᱮᱸ ᱠᱟᱱ ᱜᱮᱭᱟ ᱥᱳᱥᱟᱞ ᱢᱤᱰᱤᱭᱟ ᱨᱮ᱾ ᱠᱟᱨᱚᱱ ᱱᱮᱛᱟᱨᱟᱜ ᱡᱩᱜᱽ ᱨᱮᱫᱚ ᱥᱳᱥᱟᱞ ᱢᱤᱰᱤᱭᱟ ᱤᱢᱯᱚᱨᱴᱮᱱᱴ ᱜᱮᱭᱟ, ᱤᱱᱯᱷᱚᱨᱢᱮᱥᱚᱱ ᱧᱟᱢ ᱠᱚ ᱞᱟᱹᱜᱤᱫ ᱦᱚᱸ, ᱥᱮ ᱤᱱ ᱴᱟᱪ ᱛᱟᱦᱮᱱ ᱦᱚᱸ ᱡᱟᱹᱨᱩᱲᱟ ᱦᱚᱲ ᱠᱚ ᱥᱚᱸᱜᱮ᱾ ᱥᱳ ᱚᱱᱠᱟ ᱤᱭᱩᱡᱽ ᱵᱟᱲᱟᱭᱮᱫ ᱠᱟᱱ ᱛᱟᱦᱮᱸ ᱠᱟᱱ ᱜᱤᱭᱟᱹᱧ ᱯᱷᱮᱥᱵᱩᱠ ᱦᱳᱠ ᱥᱮ ᱤᱱᱥᱴᱟᱜᱨᱟᱢ ᱦᱳᱠ ᱟᱨ ᱤᱭᱩᱴᱤᱭᱩᱵ ᱠᱚ ᱦᱚᱸ᱾ ᱮᱥᱮᱱ ᱵᱟᱹᱲᱛᱤ ᱫᱚ ᱤᱭᱩᱡᱽ ᱫᱚ ᱤᱧ ᱢᱟᱱᱮ ᱮᱰᱩᱠᱮᱥᱚᱱᱟᱞ ᱯᱟᱨᱯᱟᱥ ᱜᱤᱧ ᱤᱭᱩᱡᱮᱫ ᱠᱟᱱ ᱛᱟᱦᱮᱸ ᱠᱟᱱᱟ᱾ ᱡᱚᱠᱷᱚᱱ ᱥᱳᱥᱟᱞ ᱢᱤᱰᱤᱭᱟ ᱨᱮᱭᱟᱜ ᱠᱟᱛᱷᱟ ᱩᱰᱩᱠ ᱮᱱᱟ, ᱟᱫᱚ ᱥᱳᱱᱤᱭᱟ ᱫᱤᱵᱚᱱ ᱠᱩᱞᱤᱭᱮᱭᱟ ᱡᱮ ᱚᱠᱟ ᱵᱚᱪᱷᱚᱨ ᱠᱷᱚᱡ ᱥᱮ ᱛᱤᱱᱟᱹᱜ ᱠᱟᱹᱴᱤᱡ ᱠᱷᱚᱱ ᱟᱢ ᱯᱷᱳᱱᱮᱢ ᱤᱭᱩᱡᱽ ᱫᱟ? ᱢᱳᱵᱟᱭᱤᱞ ᱫᱚ ᱤᱧ ᱫᱚ ᱮᱠᱪᱩᱭᱮᱞᱤ ᱤᱧᱟᱹᱜ ᱱᱤᱡᱮᱨᱟᱜ ᱢᱳᱵᱟᱭᱤᱞ ᱫᱚ, ᱤᱧᱟᱹᱜ ᱱᱤᱡᱮᱨᱟᱜ ᱢᱳᱵᱟᱭᱤᱞ ᱚᱠᱟᱴᱟᱜ ᱦᱩᱭᱱᱟ, ᱚᱱᱟ ᱫᱚ ᱯᱟᱥᱮᱡ ᱰᱤᱜᱽᱨᱤ ᱛᱟᱭᱚᱢ ᱜᱮ ᱯᱟᱥᱮᱡ ᱤᱧ ᱧᱟᱢ ᱞᱮᱫᱟ᱾ ᱠᱟᱨᱚᱱ ᱚᱱᱟ ᱞᱟᱦᱟ ᱨᱮᱫᱚ ᱯᱮᱨᱮᱱᱴᱥ ᱟᱜ ᱯᱷᱳᱱ ᱜᱤᱧ ᱤᱭᱩᱡᱮᱫ ᱠᱟᱱ ᱛᱟᱦᱮᱸ ᱠᱟᱱᱟ, ᱚᱠᱟᱴᱟᱜ ᱤᱱᱯᱷᱚᱨᱢᱮᱥᱚᱱ ᱚᱠᱟᱴᱟᱜ ᱧᱟᱢ ᱞᱟᱹᱜᱤᱫ, ᱛᱚ ᱵᱟᱵᱟᱣᱟᱜ ᱱᱚᱢᱵᱚᱨ ᱜᱮ ᱛᱟᱦᱮᱸ ᱠᱟᱱᱟ ᱥᱠᱩᱞ ᱨᱮ ᱮᱢ ᱠᱟᱜ, ᱥᱮ ᱜᱚᱜᱚᱣᱟᱜ ᱚᱱᱠᱟ᱾ ᱛᱚ ᱤᱧᱟᱹᱜ ᱰᱟᱭᱨᱮᱠᱴ ᱤᱭᱩᱡᱽ ᱨᱮᱱᱟᱜ ᱯᱷᱳᱱ ᱫᱚ ᱚᱱᱠᱟ ᱫᱚ ᱯᱟᱥᱮᱡ ᱰᱤᱜᱽᱨᱤ ᱛᱟᱭᱚᱢ ᱜᱮ, ᱰᱤᱜᱽᱨᱤ ᱛᱤᱱᱟᱹᱜ ᱢᱚᱡᱽ ᱛᱮᱧ ᱯᱟᱥ ᱠᱮᱫᱟ᱾ ᱰᱤᱜᱽᱨᱤ ᱚᱠᱛᱮ ᱨᱮ ᱢᱤᱫᱴᱮᱡ ᱯᱷᱳᱱ ᱛᱟᱦᱮᱸ ᱠᱟᱱᱟ, ᱚᱱᱟ ᱫᱚ ᱠᱤᱯᱮᱰ ᱯᱷᱳᱱ ᱛᱟᱦᱮᱸ ᱠᱟᱱᱟ, ᱚᱱᱟ ᱫᱚ ᱪᱟᱞᱟᱣ ᱛᱤᱭᱟᱹᱜ ᱱᱟᱹᱧ, ᱠᱚᱞᱮᱡᱽ ᱤᱧ ᱪᱟᱞᱟᱣ ᱛᱤᱭᱟᱹᱜ ᱱᱟ, ᱚᱲᱟᱜ ᱤᱧ ᱦᱮᱡ ᱨᱩᱣᱟᱹᱲ ᱱᱟ, ᱠᱷᱟᱹᱞᱤ ᱤᱱᱟᱹ ᱞᱟᱹᱜᱤᱫ ᱛᱟᱦᱮᱸ ᱠᱟᱱᱟ᱾ ᱟᱨ ᱤᱱᱟᱹ ᱛᱟᱭᱚᱢ ᱜᱮ ᱛᱤᱱᱟᱹᱜ ᱰᱤᱜᱽᱨᱤᱧ ᱯᱟᱥ ᱠᱮᱫᱟ, ᱢᱟᱥᱴᱟᱨᱥ ᱞᱟᱹᱜᱤᱫ ᱤᱧ ᱪᱟᱞᱟᱣ ᱱᱟ, ᱤᱭᱩᱱᱤᱵᱷᱟᱨᱥᱤᱴᱤ ᱦᱳᱥᱴᱮᱞ ᱨᱮ ᱛᱟᱦᱮᱸ ᱦᱩᱭᱮᱱ ᱛᱤᱧᱟᱹ᱾ ᱩᱱ ᱡᱚᱠᱷᱮᱡ ᱜᱮ ᱯᱮᱨᱮᱱᱴᱥ ᱢᱟᱱᱮ ᱢᱤᱫᱴᱮᱡ ᱯᱷᱩᱞ ᱯᱷᱞᱮᱡᱮᱰ ᱢᱟᱱᱮ ᱤᱧᱟᱹᱜ ᱧᱩᱛᱩᱢ ᱛᱮ ᱯᱷᱳᱱ ᱠᱚ ᱮᱢ ᱠᱮᱫᱟ᱾ ᱚᱱᱟ ᱫᱚ ᱢᱤᱫᱴᱮᱡ ᱤᱧ ᱞᱟᱹᱜᱤᱫ ᱢᱤᱫᱴᱮᱡ ᱯᱞᱟᱥ ᱯᱚᱭᱮᱱᱴ ᱦᱩᱭᱱᱟ, ᱠᱟᱨᱚᱱ ᱩᱱ ᱡᱚᱠᱷᱮᱡ ᱯᱟᱲᱦᱟᱣ ᱚᱠᱛᱮ ᱠᱟᱱᱟ, ᱛᱚ ᱯᱟᱲᱦᱟᱣ ᱚᱠᱛᱮ ᱨᱮ ᱡᱟᱹᱥᱛᱤ ᱴᱟᱭᱤᱢ ᱯᱷᱳᱱ ᱨᱮᱦᱚᱸ ᱵᱟᱹᱧ ᱮᱢ ᱞᱮᱫᱟ᱾ ᱥᱳ ᱚᱱᱟ ᱢᱤᱫᱴᱮᱡ ᱯᱞᱟᱥ ᱯᱚᱭᱮᱱᱴ ᱠᱟᱨᱚᱱ ᱛᱮ ᱛᱤᱦᱤᱧ ᱯᱟᱥᱮ ᱱᱚᱰᱮ ᱤᱧ ᱫᱩᱲᱩᱵ ᱫᱟᱲᱮ ᱟᱠᱟᱱᱟ᱾ ᱡᱮᱞᱮᱠᱟ ᱟᱵᱚ ᱦᱚᱲ ᱠᱚ ᱡᱟᱹᱥᱛᱤ ᱚᱱᱠᱟ ᱠᱚ ᱧᱮᱞᱚᱜᱚᱜᱼᱟ ᱡᱮ ᱚᱱᱠᱟᱱ ᱯᱨᱳᱜᱨᱟᱢ ᱯᱷᱟᱝᱥᱚᱱ ᱥᱮ ᱚᱱᱠᱟᱱ ᱢᱮᱞᱟ ᱴᱷᱮᱞᱟ ᱨᱮ ᱟᱹᱰᱤ ᱨᱟᱸᱜᱟᱣ ᱟᱠᱚᱣᱟᱜ ᱞᱟᱭᱤᱯᱷ ᱠᱚ ᱵᱤᱛᱟᱹᱣᱮᱫ ᱠᱟᱱ ᱛᱟᱦᱮᱱᱟ᱾ ᱟᱫᱚ ᱟᱢᱟᱜ ᱞᱟᱭᱤᱯᱷ ᱦᱚᱸ ᱚᱱᱠᱟ ᱛᱟᱦᱮᱸ ᱠᱟᱱᱟ ᱡᱮ ᱡᱟᱦᱟᱱᱟᱜ ᱯᱨᱳᱜᱨᱟᱢ ᱠᱚᱨᱮ ᱥᱮ ᱯᱷᱟᱝᱥᱚᱱ ᱥᱮ ᱚᱱᱠᱟ ᱢᱮᱞᱟ ᱴᱷᱮᱞᱟᱢ ᱪᱟᱞᱟᱣ ᱵᱟᱲᱟᱜ ᱠᱟᱱ ᱛᱟᱦᱮᱱᱟ? ᱵᱟ, ᱚᱱᱠᱟ ᱤᱱᱟᱹᱜ ᱢᱮᱞᱟ ᱠᱚᱫᱚ ᱵᱟᱹᱧ ᱮᱴᱮᱱᱰ ᱵᱟᱲᱟᱭᱮᱫ ᱠᱟᱱ ᱛᱟᱦᱮᱸ ᱠᱟᱱᱟ᱾ ᱯᱟᱥᱮ 2-3 ᱤᱭᱟᱨᱥ ᱵᱷᱤᱛᱨᱤ ᱨᱮ ᱢᱤᱫ ᱫᱷᱚᱢ ᱜᱟᱱ ᱚᱱᱠᱟ, ᱵᱟᱨ ᱯᱮ ᱵᱚᱪᱷᱚᱨ ᱨᱮ ᱢᱤᱫ ᱫᱷᱚᱢ ᱜᱟᱱ ᱚᱠᱟ ᱴᱷᱮᱡ ᱪᱚᱭ ᱪᱟᱞᱟᱣ ᱮᱱᱟ ᱯᱮᱨᱮᱱᱴᱥ ᱥᱚᱸᱜᱮ ᱜᱮ᱾ ᱚᱱᱠᱟ ᱜᱮ, ᱢᱟᱱᱮ, ᱵᱟᱵᱟ ᱡᱩᱫᱤ ᱡᱟᱦᱟᱸ ᱨᱮ ᱯᱨᱳᱜᱨᱟᱢ ᱦᱮᱱᱟᱜ ᱛᱟᱭ ᱠᱷᱟᱡ ᱥᱮ ᱡᱟᱦᱟᱸ ᱨᱮ ᱮᱴᱮᱱᱰ ᱦᱩᱭᱩᱜ ᱠᱟᱱ ᱛᱟᱭ ᱠᱟᱱ ᱠᱷᱟᱡ, ᱛᱚ ᱢᱤᱫ ᱛᱮ ᱟᱞᱮ ᱮᱡ ᱮ ᱯᱷᱮᱢᱤᱞᱤ ᱞᱮ ᱪᱟᱞᱟᱜ ᱠᱟᱱ ᱛᱟᱦᱮᱸ ᱠᱟᱱᱟ᱾ ᱥᱮ ᱱᱚᱝᱠᱟ ᱦᱟᱱᱛᱮ ᱱᱟᱛᱮ ᱡᱟᱹᱥᱛᱤ ᱯᱷᱟᱝᱥᱚᱱ ᱥᱮ ᱯᱨᱳᱜᱨᱟᱢ ᱨᱮ ᱫᱚ ᱵᱟᱹᱧ ᱚᱱᱠᱟ ᱫᱚ ᱪᱟᱞᱟᱣ ᱵᱟᱲᱟ ᱟᱠᱟᱱᱟ᱾ ᱴᱷᱤᱠ ᱜᱮᱭᱟ, ᱥᱳᱱᱤᱭᱟ ᱫᱤ ᱥᱟᱶ ᱟᱹᱰᱤ ᱟᱭᱢᱟ ᱚᱠᱚᱡ ᱵᱚᱱ ᱨᱚᱯᱚᱲ ᱠᱮᱫᱟ ᱟᱨ ᱱᱚᱣᱟ APSC ᱠᱷᱟᱹᱛᱤᱨ ᱟᱭᱢᱟ ᱰᱷᱮᱨ ᱠᱟᱛᱷᱟᱭ ᱞᱟᱹᱭᱟᱫ ᱵᱚᱱᱟ᱾ ᱟᱨ ᱟᱭᱢᱟ ᱰᱷᱮᱨ ᱠᱟᱛᱷᱟ ᱞᱟᱹᱭ ᱠᱮᱫ ᱛᱮ ᱤᱧ ᱦᱚᱸ ᱟᱭᱢᱟᱧ ᱪᱮᱫ ᱠᱮᱫ ᱥᱟᱶ ᱥᱟᱶᱛᱮ ᱱᱚᱣᱟ ᱵᱷᱤᱰᱤᱭᱳ ᱛᱤᱱᱟᱹᱜ ᱵᱚᱱ ᱧᱮᱞᱮᱫ, ᱡᱚᱛᱚ ᱦᱚᱲ ᱜᱮ ᱡᱟᱹᱱᱤᱡ ᱟᱭᱢᱟ ᱪᱮᱪᱮᱫ ᱟᱱᱟᱜ ᱠᱟᱛᱷᱟᱭ ᱞᱟᱹᱭ ᱟᱸᱡᱚᱢᱟᱫ ᱵᱚᱱᱟ᱾ ᱛᱚᱵᱮ ᱚᱱᱟ ᱠᱚ ᱠᱟᱛᱷᱟ ᱨᱚᱯᱚᱲ ᱠᱟᱛᱮ ᱜᱮ ᱱᱚᱣᱟ ᱵᱷᱤᱰᱤᱭᱳ ᱨᱮ ᱥᱳᱱᱤᱭᱟ ᱫᱤ ᱥᱟᱶ ᱨᱚᱯᱚᱲ ᱫᱚᱵᱚᱱ ᱢᱩᱪᱟᱹᱫ ᱠᱟᱫᱟ᱾ ᱡᱚᱛᱚ ᱠᱚ ᱡᱚᱦᱟᱨ᱾